ᱫᱟᱲᱮᱭᱟᱜᱼᱟ᱾ ᱱᱤᱛᱚᱜ ᱫᱷᱟᱹᱨᱤᱡ ᱚᱠᱚᱭ ᱦᱚᱸ ᱵᱟᱝ ᱠᱚ ᱡᱟᱱᱟᱢ ᱟᱠᱟᱱᱟ ᱡᱮ ᱚᱞ ᱪᱤᱠᱤ ᱪᱮ ᱜᱩᱨᱩ ᱜᱚᱢᱠᱮ ᱵᱤᱨᱳᱫᱷ ᱛᱮ ᱦᱟᱱᱟ ᱱᱟᱣᱟ ᱠᱟᱛᱷᱟᱭ ᱢᱮᱱᱟ᱾ ᱡᱩᱫᱤ ᱫᱚᱲᱦᱟ ᱯᱮ ᱢᱮᱱᱟ, ᱟᱯᱮᱭᱟᱜ ᱟᱞᱟᱝ ᱞᱮ ᱜᱮᱫ ᱠᱟᱯᱮᱭᱟ, ᱟᱞᱟᱝ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱤᱧ ᱛᱤᱱᱟᱹᱜ ᱜᱚᱴᱟᱝ ᱮᱴᱠᱮᱴᱚᱬᱮ ᱨᱮ ᱵᱤᱡᱤ ᱵᱮᱥᱛᱚ ᱛᱟᱦᱮᱸ ᱞᱮᱱ ᱠᱷᱟᱹᱛᱤᱨ ᱛᱮ ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱱᱟᱯᱟᱭ ᱱᱟᱯᱟᱭ ᱵᱷᱤᱰᱤᱭᱳ ᱥᱟᱞᱟᱜ ᱛᱮ ᱵᱟᱝᱜᱤᱧ ᱥᱚᱫᱚᱨ ᱥᱟᱢᱟᱝ ᱫᱟᱲᱮ ᱟᱠᱟᱣᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱛᱚᱵᱮ ᱚᱱᱟ ᱞᱟᱹᱜᱤᱫ ᱟᱯᱮ ᱠᱚ ᱥᱟᱢᱟᱝ ᱨᱮ ᱡᱚᱲᱦᱟᱛ ᱡᱚᱦᱟᱨ ᱠᱟᱛᱮ ᱤᱠᱟᱹᱧ ᱠᱷᱚᱡᱚᱜ ᱛᱟᱵᱚᱱᱟ, ᱤᱧ ᱯᱮ ᱤᱠᱟᱹ ᱠᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧ ᱠᱷᱚᱱᱟᱜ ᱩᱭᱦᱟᱹᱨ ᱪᱮᱥᱴᱟ ᱨᱤᱠᱟᱹ ᱛᱟᱦᱮᱱᱟ ᱱᱚᱣᱟ ᱟᱵᱚᱣᱟᱜ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮᱱᱟᱜ ᱫᱩᱣᱟᱹᱨ ᱥᱤᱞᱯᱤᱧ ᱡᱷᱤᱡ ᱟᱨᱟᱜ ᱛᱟᱦᱮᱱᱟ ᱟᱯᱮ ᱥᱟᱱᱟᱢ ᱠᱚ ᱞᱟᱹᱜᱤᱫ ᱛᱮ᱾ ᱛᱚᱵᱮ ᱫᱮᱞᱟ ᱵᱚᱱ ᱛᱮᱦᱮᱧ ᱫᱚ ᱠᱷᱟᱴᱚ ᱢᱟᱪᱷᱟ ᱛᱮᱵᱚ ᱨᱚᱯᱚᱲᱟ ᱟᱵᱚᱣᱟᱜ ᱡᱟᱱᱟᱢ ᱟᱲᱟᱝ ᱚᱞ ᱪᱤᱠᱤ ᱥᱟᱶᱛᱮ ᱫᱮᱵᱽᱱᱟᱜᱚᱨᱤ ᱞᱤᱯᱤ ᱛᱩᱞᱟᱹ ᱡᱚᱠᱷᱟ ᱤᱫᱤ ᱠᱟᱛᱮ᱾ ᱚᱱᱟ ᱥᱟᱶ ᱥᱟᱶ ᱛᱮᱵᱚ ᱜᱟᱞᱚᱪ ᱜᱚᱴᱟᱭᱟ ᱪᱮ ᱵᱚ ᱜᱟᱯᱟᱞ ᱢᱟᱨᱟᱣᱟ ᱟᱵᱚ ᱠᱚ ᱛᱟᱞᱟᱨᱮ ᱯᱩᱴᱠᱟᱹ ᱞᱮᱠᱟ ᱩᱫ ᱞᱮᱠᱟᱭ ᱩᱴᱠᱟᱹᱣ ᱚᱰᱚᱠ ᱟᱠᱟᱱ ᱱᱤᱛᱚᱜ ᱱᱚᱣᱟ ᱡᱩᱜᱽ ᱨᱮ, ᱱᱤᱛᱚᱜ ᱱᱚᱣᱟ ᱥᱚᱢᱚᱭ ᱨᱮ ᱚᱞ ᱪᱤᱠᱤ ᱵᱟᱹᱭᱨᱤ ᱵᱤᱨᱳᱫᱷᱤ ᱫᱮᱵᱽᱱᱟᱜᱚᱨᱤ ᱞᱤᱯᱤ ᱨᱤᱱᱤᱡ ᱢᱟᱦᱟ ᱢᱟᱨᱟᱝ ᱯᱚᱱᱰᱤᱛ, ᱢᱟᱦᱟ ᱢᱟᱨᱟᱝ ᱜᱩᱨᱩ, ᱢᱟᱦᱟ ᱢᱟᱨᱟᱝ ᱞᱤᱰᱟᱨ, ᱥᱟᱱᱛᱟᱲ ᱠᱚᱣᱟᱜ ᱱᱟᱜᱟᱢ ᱤᱭᱩᱴᱩᱵᱽ ᱪᱮᱱᱮᱞ ᱪᱟᱞᱟᱣᱤᱭᱟᱹ ᱢᱟᱱᱚᱛᱟᱱ ᱠᱤᱥᱴᱚ ᱥᱚᱨᱮᱱ ᱜᱚᱢᱠᱮ ᱤᱫᱤ ᱠᱟᱛᱮ ᱜᱮ ᱱᱟᱦᱟᱜ ᱠᱷᱟᱴᱚ ᱢᱟᱪᱷᱟ ᱜᱟᱯᱟᱞᱢᱟᱨᱟᱣ ᱱᱚᱣᱟ ᱵᱷᱤᱰᱤᱭᱳ ᱫᱚ ᱱᱟᱦᱟᱜ᱾ ᱛᱚᱵᱮ ᱫᱮᱞᱟ ᱵᱚᱱ ᱜᱟᱯᱟᱞᱢᱟᱨᱟᱣ ᱞᱮᱱ ᱜᱮ᱾ ᱛᱚᱵᱮ ᱟᱵᱚᱣᱟᱜ ᱡᱟᱱᱟᱢ ᱟᱲᱟᱝ ᱚᱞ ᱪᱤᱠᱤ ᱥᱟᱱᱟᱢ ᱠᱚᱯᱮ ᱵᱟᱲᱟᱭ ᱜᱮ ᱛᱟᱵᱚᱱᱟ, ᱢᱟᱛᱨᱚ 30ᱴᱤ ᱚᱠᱠᱷᱚᱨ ᱢᱮᱱᱟᱜᱼᱟ᱾ 30ᱴᱤ ᱚᱠᱠᱷᱚᱨ ᱛᱮ ᱟᱵᱚ ᱵᱚ ᱵᱟᱲᱟᱭ ᱠᱟᱱᱟ, ᱟᱵᱚ ᱵᱚ ᱴᱷᱤᱠᱟᱹᱭᱮᱫᱼᱟ, ᱯᱩᱥᱴᱟᱹᱣ ᱥᱟᱺᱦᱤᱡ ᱚᱞᱚᱜᱚᱜ ᱠᱟᱱᱟ, ᱯᱩᱥᱴᱟᱹᱣ ᱥᱟᱺᱦᱤᱡ ᱚᱞ ᱱᱤᱥᱴᱟᱹ ᱥᱟᱺᱦᱤᱡ ᱧᱮᱞᱚᱜᱚᱜ ᱠᱟᱱᱟ, ᱟᱵᱚᱣᱟᱜ ᱨᱚᱲ ᱥᱟᱞᱟᱜ ᱛᱩᱞᱩᱡ ᱥᱟᱶᱨᱮ ᱢᱮᱱᱟᱜ ᱟᱠᱟᱫ ᱛᱟᱵᱚᱱᱟ᱾ ᱛᱚᱵᱮ ᱫᱮᱵᱽᱱᱟᱜᱚᱨᱤ ᱞᱤᱯᱤ ᱥᱟᱞᱟᱜ ᱛᱩᱞᱟᱹ ᱡᱚᱠᱷᱟ ᱞᱮᱠᱷᱟᱱ, ᱢᱮᱱᱠᱷᱟᱱ ᱟᱵᱚᱣᱟᱜ ᱫᱚ ᱟᱫᱷᱟ ᱜᱮ ᱦᱩᱭᱩᱜ ᱠᱟᱱᱟ᱾ ᱫᱮᱵᱽᱱᱟᱜᱚᱨᱤ ᱞᱤᱯᱤ 59, ᱟᱨ ᱢᱤᱫᱴᱟᱝ ᱠᱷᱟᱱ 60ᱴᱤ ᱦᱩᱭᱩᱜᱼᱟ, 60, 60ᱴᱤ ᱦᱩᱭᱩᱜᱼᱟ᱾ ᱢᱮᱱᱠᱷᱟᱱ ᱚᱱᱟ ᱫᱮᱵᱽᱱᱟᱜᱚᱨᱤ ᱞᱤᱯᱤ ᱥᱟᱞᱟᱜ ᱡᱩᱫᱤ ᱟᱵᱚᱣᱟᱜ ᱚᱞ ᱵᱚ ᱛᱩᱞᱟᱹ ᱡᱚᱠᱷᱟᱭᱟ, ᱯᱟᱹᱭᱞᱟᱹᱭᱟᱵᱚ, ᱦᱩᱰᱟᱹ ᱦᱟᱹᱴᱤᱧᱟᱵᱚ, ᱮᱱᱠᱷᱟᱱ ᱟᱵᱚᱣᱟᱜ ᱫᱚ ᱟᱫᱷᱟ ᱜᱮ ᱦᱩᱭᱩᱜ ᱠᱟᱱᱟ᱾ ᱢᱮᱱᱠᱷᱟᱱ ᱱᱚᱣᱟ ᱟᱫᱷᱟ ᱨᱮᱱᱟᱜ ᱯᱟᱣᱟᱨ, ᱟᱫᱷᱟ ᱨᱮᱱᱟᱜ ᱫᱟᱲᱮ ᱛᱤᱱᱟᱹᱜᱼᱟ, ᱚᱱᱟ ᱫᱚ ᱡᱟᱦᱟᱸ ᱛᱤᱱᱟᱹᱜ ᱚᱞᱪᱤᱠᱤ ᱫᱚᱨᱚᱫᱤᱭᱟᱹ, ᱚᱞᱪᱤᱠᱤ ᱫᱩᱞᱟᱹᱲᱤᱭᱟᱹ, ᱚᱞᱪᱤᱠᱤ ᱞᱟᱹᱣᱲᱤᱭᱟᱹ, ᱚᱞᱪᱤᱠᱤ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱜᱮ ᱱᱚᱣᱟ ᱨᱮᱱᱟᱜ ᱜᱩᱱ, ᱱᱚᱣᱟ ᱨᱮᱱᱟᱜ ᱫᱟᱲᱮ ᱫᱚᱠᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱱᱩᱠᱩ ᱫᱚ ᱱᱚᱣᱟ ᱟᱫᱷᱟ ᱨᱮᱱᱟᱜ, ᱱᱚᱣᱟ 30ᱴᱤ ᱚᱠᱠᱷᱚᱨ ᱨᱮᱱᱟᱜ ᱯᱟᱣᱟᱨ, ᱫᱟᱲᱮ, ᱜᱩᱱ, ᱢᱟᱹᱱ ᱫᱚ ᱵᱟᱠᱚ ᱵᱩᱡᱷᱟᱹᱣ ᱫᱟᱲᱮᱭᱟᱜᱼᱟ᱾ ᱪᱤᱠᱟᱹᱛᱮ? ᱩᱱᱠᱩᱣᱟᱜ ᱫᱚ ᱜᱚᱨᱚᱡᱽ ᱫᱩᱞᱟᱹᱲ ᱜᱟᱹᱦᱤᱨ ᱛᱮ ᱩᱭᱦᱟᱹᱨ ᱵᱟᱹᱱᱩᱜ ᱟᱠᱟᱫᱼᱟ᱾ ᱜᱟᱹᱦᱤᱨᱛᱮ ᱥᱟᱯᱚᱴ ᱨᱮᱱᱟᱜ ᱢᱤᱫᱴᱟᱝ ᱩᱭᱦᱟᱹᱨ ᱵᱟᱹᱱᱩᱜ ᱟᱠᱟᱫᱼᱟ, ᱪᱤᱱᱛᱟᱹ ᱵᱟᱹᱱᱩᱜ ᱟᱠᱟᱫᱼᱟ᱾ ᱚᱱᱟᱛᱮ 30ᱴᱤ ᱚᱠᱠᱷᱚᱨ ᱨᱮᱱᱟᱜ ᱫᱟᱲᱮ, ᱜᱩᱱ, ᱯᱟᱣᱟᱨ ᱵᱟᱝ ᱠᱚ ᱴᱷᱤᱠᱟᱹ ᱫᱟᱲᱮᱭᱟᱜ ᱠᱟᱱ ᱛᱟᱵᱚᱱᱟ᱾ ᱛᱚᱵᱮ ᱡᱟᱦᱟᱸ ᱛᱤᱱᱟᱹᱜ ᱜᱮ ᱚᱞᱪᱤᱠᱤ ᱫᱩᱞᱟᱹᱲᱤᱭᱟᱹ ᱫᱚᱨᱚᱫᱤᱭᱟᱹ ᱢᱮᱱᱟᱜ ᱟᱠᱟᱫ ᱯᱮᱭᱟ, ᱟᱯᱮ ᱫᱚ ᱯᱩᱥᱴᱟᱹᱣ ᱥᱟᱺᱦᱤᱡ ᱯᱮ ᱴᱷᱤᱠᱟᱹ ᱫᱟᱲᱮᱭᱟᱜ ᱠᱟᱱᱟ, ᱩᱨᱩᱢ ᱫᱟᱲᱮᱭᱟᱜ ᱠᱟᱱᱟ ᱯᱮ, ᱩᱭᱦᱟᱹᱨ ᱫᱟᱲᱮᱭᱟᱜ ᱠᱟᱱᱟ ᱯᱮ ᱟᱨ ᱯᱮ ᱵᱟᱲᱟᱭ ᱫᱟᱲᱮᱭᱟᱜ ᱠᱟᱱᱟ 30ᱴᱤ ᱚᱠᱠᱷᱚᱨ ᱨᱮ ᱛᱤᱱᱟᱹᱜ ᱯᱟᱣᱟᱨ, ᱛᱤᱱᱟᱹᱜ ᱜᱩᱱ, ᱛᱤᱱᱟᱹᱜ ᱫᱟᱲᱮ ᱠᱮᱴᱮᱡ ᱢᱮᱱᱟᱜᱼᱟ ᱢᱮᱱᱛᱮ᱾ ᱛᱚᱵᱮ ᱡᱟᱦᱟᱸ ᱛᱤᱱᱟᱹᱜ ᱜᱮ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ ᱚᱞᱪᱤᱠᱤ ᱨᱮ, ᱩᱱᱠᱩ ᱠᱚᱦᱚᱸ ᱟᱸᱡᱚᱢ ᱫᱚᱨᱠᱟᱨ, ᱩᱱᱠᱩ ᱠᱚᱦᱚᱸ ᱵᱟᱲᱟᱭ ᱫᱚᱨᱠᱟᱨ, ᱩᱱᱠᱩ ᱠᱚᱦᱚᱸ ᱩᱭᱦᱟᱹᱨ ᱫᱚᱨᱠᱟᱨ ᱜᱟᱹᱦᱤᱨ ᱢᱚᱱᱮᱛᱮ᱾ ᱥᱟᱱᱛᱟᱲ ᱥᱟᱶᱨᱮ ᱛᱟᱦᱮᱸ ᱠᱟᱛᱮ ᱥᱟᱱᱛᱟᱲᱟᱜ ᱞᱤᱯᱤ, ᱥᱟᱱᱛᱟᱲᱟᱜ ᱪᱤᱠᱤ, ᱥᱟᱱᱛᱟᱲᱟᱜ ᱚᱞ, ᱥᱟᱱᱛᱟᱲᱟᱜ ᱨᱚᱲ ᱵᱟᱝ ᱵᱮᱵᱷᱟᱨ ᱞᱮᱠᱷᱟᱱ ᱥᱟᱱᱛᱟᱲ ᱫᱚ ᱵᱟᱝ ᱠᱟᱱᱟ᱾ ᱥᱟᱱᱛᱟᱲ ᱠᱷᱚᱱ ᱥᱟᱦᱟᱜ ᱜᱮ ᱵᱮᱥᱟ, ᱥᱟᱱᱛᱟᱲ ᱠᱷᱚᱱ ᱥᱟᱦᱟᱜ ᱜᱮ ᱵᱮᱴᱟᱨᱟ᱾ ᱛᱚᱵᱮ ᱚᱱᱟᱜᱮ ᱤᱧ ᱫᱚ ᱱᱚᱣᱟ ᱠᱷᱟᱴᱚ ᱢᱟᱪᱷᱟ ᱠᱟᱛᱷᱟ ᱛᱮ ᱱᱚᱣᱟᱧ ᱢᱮᱱᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱯᱮ ᱨᱳᱢᱟᱱ ᱥᱟᱞᱟᱜ, ᱫᱮᱵᱽᱱᱟᱜᱚᱨᱤ ᱞᱤᱯᱤ ᱥᱟᱞᱟᱜ ᱡᱟᱦᱟᱸ ᱜᱮ ᱟᱵᱚᱣᱟᱜ ᱚᱞᱪᱤᱠᱤ ᱯᱮ ᱛᱩᱞᱟᱹ ᱡᱚᱠᱷᱟᱭᱮᱫ ᱛᱟᱵᱚᱱᱟ, ᱛᱚᱵᱮ ᱟᱯᱮ ᱜᱟᱹᱦᱤᱨ ᱢᱚᱱᱮᱛᱮ ᱩᱭᱦᱟᱹᱨ ᱠᱟᱛᱮ ᱯᱷᱮᱫᱮᱫ ᱯᱷᱮᱫᱞᱤ ᱯᱮ ᱛᱟᱵᱚᱱ᱾ ᱤᱱᱟᱹ ᱛᱟᱭᱚᱢ ᱥᱳᱥᱟᱞ ᱢᱤᱰᱤᱭᱟ ᱛᱟᱞᱟᱨᱮ ᱦᱟᱱᱟ ᱱᱟᱣᱟ ᱠᱟᱛᱷᱟ ᱯᱮ ᱵᱟᱠᱷᱮᱬᱟ, ᱦᱟᱱᱟ ᱱᱟᱣᱟ ᱠᱟᱛᱷᱟ ᱯᱮ ᱵᱷᱚᱠᱨᱟᱣᱟ, ᱦᱟᱱᱟ ᱱᱟᱣᱟ ᱠᱟᱛᱷᱟ ᱯᱮ ᱠᱟᱠᱨᱟᱫᱼᱟ ᱥᱤᱢ ᱮᱸᱜᱟ ᱞᱮᱠᱟ᱾ ᱛᱚᱵᱮ ᱡᱟᱦᱟᱸ ᱛᱤᱱᱟᱹᱜ ᱜᱮ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱯᱮᱭᱟ, ᱫᱮᱵᱽᱱᱟᱜᱚᱨᱤ ᱟᱨ ᱨᱳᱢᱟᱱ ᱥᱟᱯᱳᱨᱴᱟᱨ ᱢᱮᱱᱟᱜ ᱟᱠᱟᱫ ᱯᱮᱭᱟ, ᱟᱯᱮ ᱜᱟᱹᱦᱤᱨ ᱢᱚᱱᱮᱛᱮ ᱩᱭᱦᱟᱹᱨ ᱯᱮ, ᱜᱩᱨᱩ ᱜᱚᱢᱠᱮ ᱥᱟᱞᱟᱜ ᱴᱚᱠᱠᱚᱨ ᱮᱢ ᱞᱟᱦᱟᱨᱮ ᱟᱞᱮ ᱞᱮᱠᱟᱱ ᱞᱤᱪᱟᱹᱲ ᱢᱟᱹᱱᱢᱤ ᱥᱟᱞᱟᱜ ᱥᱟᱢᱱᱟ ᱥᱟᱢᱱᱤᱜ ᱯᱮ, ᱤᱱᱟᱹ ᱛᱟᱯᱚᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱮ ᱚᱯᱚᱢᱟᱱᱮᱭᱟ᱾ ᱛᱚᱵᱮ ᱡᱟᱦᱟᱸ ᱛᱤᱱᱟᱹᱜ ᱜᱮ ᱚᱞᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱯᱮᱭᱟ, ᱚᱞᱪᱤᱠᱤ ᱴᱮᱠᱟᱣ ᱫᱟᱨᱟᱢ ᱨᱮ ᱢᱮᱱᱟᱜ ᱟᱠᱟᱫ ᱯᱮᱭᱟ, ᱛᱚᱵᱮ ᱟᱯᱮ ᱩᱭᱦᱟᱹᱨ ᱠᱟᱜ ᱛᱟᱵᱚᱱ ᱯᱮ, ᱜᱩᱨᱩ ᱜᱚᱢᱠᱮ ᱨᱤᱱᱤᱡ ᱵᱟᱹᱭᱨᱤ ᱠᱟᱱᱟ ᱯᱮ, ᱜᱩᱨᱩ ᱜᱚᱢᱠᱮ ᱨᱤᱱᱤᱡ ᱥᱚᱛᱨᱩ ᱠᱟᱱᱟ ᱯᱮ, ᱜᱩᱨᱩ ᱜᱚᱢᱠᱮ ᱛᱤᱠᱤᱱᱤᱡ ᱵᱤᱨᱳᱫᱷᱤ ᱠᱟᱱᱟ ᱯᱮ᱾ ᱛᱚᱵᱮ ᱨᱚᱲ ᱟᱲᱟᱝ ᱨᱮ ᱡᱟᱦᱟᱸ ᱛᱤᱱᱟᱹᱜ ᱯᱷᱮᱫᱮᱫ ᱯᱷᱮᱫᱞᱤ, ᱡᱟᱦᱟᱸ ᱛᱤᱱᱟᱹᱜ ᱵᱷᱮᱜᱟᱨ ᱵᱷᱮᱯᱮᱜᱟᱨ ᱢᱮᱱᱟᱜ ᱟᱠᱟᱫ ᱛᱟᱵᱚᱱᱟ, ᱢᱮᱱᱠᱷᱟᱱ ᱚᱞᱪᱤᱠᱤ ᱵᱟᱹᱭᱨᱤ ᱵᱤᱨᱳᱫᱷᱤ ᱟᱞᱚᱯᱮ ᱵᱮᱱᱟᱜ ᱛᱟᱵᱚᱱᱟ᱾ ᱵᱟᱱ ᱵᱤᱱ, ᱟᱹᱞᱤᱧ, ᱟᱹᱵᱤᱱ, ᱡᱟᱦᱟᱸᱭ ᱡᱟᱶᱟᱭ ᱜᱚᱢᱠᱮ ᱵᱟᱞᱟᱭᱟ ᱥᱟᱠᱟᱭᱟ, ᱡᱟᱦᱟᱸ ᱜᱮᱵᱚ ᱢᱮᱯᱮᱱ ᱨᱮᱦᱚᱸ, ᱢᱮᱱᱠᱷᱟᱱ ᱚᱱᱟ ᱤᱫᱤ ᱠᱟᱛᱮ ᱚᱞᱪᱤᱠᱤ ᱵᱟᱹᱭᱨᱤ ᱵᱤᱨᱳᱫᱷᱤ ᱟᱞᱚᱯᱮ ᱛᱤᱸᱜᱩᱱ ᱛᱟᱵᱚᱱᱟ᱾ ᱨᱚᱲ ᱟᱲᱟᱝ, ᱚᱠᱚᱭ ᱪᱚ ᱢᱮᱱᱟ ᱱᱟᱥᱮᱱᱟᱜ, ᱚᱠᱚᱭ ᱪᱚ ᱢᱮᱱᱟ ᱟᱪᱪᱷᱟ ᱩᱲᱤᱡ, ᱚᱠᱚᱭ ᱪᱚ ᱢᱮᱱᱟ ᱛᱷᱚᱲᱟ ᱜᱟᱱ, ᱢᱮᱱᱠᱷᱟᱱ ᱱᱚᱣᱟ ᱨᱮ ᱟᱹᱰᱤᱜᱟᱱ ᱚᱨᱚᱠ ᱯᱷᱚᱨᱚᱠ ᱢᱮᱱᱟᱜ ᱛᱟᱵᱚᱱᱟ᱾ ᱨᱚᱲ ᱨᱮ, ᱵᱩᱡᱷᱟᱹᱣ ᱨᱮ ᱥᱚᱢᱟᱱ ᱜᱮ ᱢᱮᱱᱟᱜ ᱛᱟᱵᱚᱱᱟ᱾ ᱚᱠᱚᱭ ᱢᱮᱱᱟ ᱟᱪᱪᱷᱟ ᱩᱲᱤᱡ, ᱚᱠᱚᱭ ᱢᱮᱱᱟ ᱱᱟᱥᱮᱱᱟᱜ, ᱚᱠᱚᱭ ᱢᱮᱱᱟ ᱛᱷᱚᱲᱟ ᱜᱟᱱ, ᱢᱮᱱᱠᱷᱟᱱ ᱵᱩᱡᱷᱟᱹᱣ ᱢᱟᱵᱚ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚᱵᱮ ᱡᱟᱦᱟᱸ ᱛᱤᱱᱟᱹᱜ ᱜᱮ ᱟᱯᱮ ᱵᱟᱹᱭᱨᱤ ᱵᱤᱨᱳᱫᱷᱤ ᱢᱮᱱᱟᱜ ᱟᱠᱟᱫ ᱯᱮᱭᱟ ᱚᱞᱪᱤᱠᱤ ᱨᱮᱱ, ᱛᱚᱵᱮ ᱟᱯᱮ ᱩᱭᱦᱟᱹᱨ ᱛᱟᱵᱚᱱ ᱯᱮ, 30ᱴᱤ ᱚᱠᱠᱷᱚᱨ ᱨᱮᱱᱟᱜ ᱛᱤᱱᱟᱹᱜ ᱫᱟᱲᱮ, ᱛᱤᱱᱟᱹᱜ ᱯᱟᱣᱟᱨ ᱢᱮᱱᱟᱜᱼᱟ᱾ ᱡᱟᱦᱟᱸᱭ ᱜᱮ ᱚᱞᱪᱤᱠᱤ ᱛᱮᱠᱚ ᱚᱞᱚᱜ ᱠᱟᱱᱟ, ᱡᱟᱦᱟᱸᱭ ᱜᱮ ᱚᱞᱪᱤᱠᱤ ᱤᱫᱤ ᱠᱟᱛᱮ ᱵᱟᱲᱟᱭ ᱢᱮᱱᱟᱜ ᱟᱠᱟᱫ, ᱩᱱᱠᱩ ᱥᱟᱞᱟᱜ ᱥᱟᱶ ᱯᱮ, ᱩᱱᱠᱩ ᱥᱟᱞᱟᱜ ᱜᱚᱲᱚᱜ ᱯᱮ, ᱩᱱᱠᱩ ᱥᱟᱞᱟᱜ ᱛᱩᱞᱩᱡ ᱨᱮ ᱛᱟᱦᱮᱱ ᱯᱮ, ᱩᱱᱠᱩ ᱥᱟᱞᱟᱜ ᱡᱚᱴᱟᱣ ᱯᱚᱴᱟᱣ ᱨᱮ ᱛᱟᱦᱮᱱ ᱯᱮ᱾ ᱚᱞᱪᱤᱠᱤ ᱤᱫᱤ ᱠᱟᱛᱮ ᱟᱯᱮ ᱯᱷᱮᱫᱮᱫ ᱯᱷᱮᱫᱞᱮ ᱯᱮ ᱜᱟᱹᱦᱤᱨ ᱢᱚᱱᱮᱛᱮ, ᱛᱚᱵᱮ ᱮᱱᱟᱝ ᱟᱯᱮᱭᱟᱜ ᱚᱱᱛᱚᱨ ᱵᱷᱤᱛᱤᱨ ᱨᱮ, ᱵᱚᱦᱚᱜ ᱨᱮ ᱵᱚᱞᱚ ᱟᱯᱮᱭᱟ ᱚᱞᱪᱤᱠᱤ ᱨᱮᱱᱟᱜ ᱫᱟᱲᱮ ᱛᱤᱱᱟᱹᱜᱼᱟ᱾ ᱛᱮᱦᱮᱧ ᱟᱵᱚ ᱡᱷᱟᱲᱠᱷᱚᱸᱰ ᱫᱤᱥᱚᱢ, ᱟᱵᱚ ᱥᱟᱱᱛᱟᱲ ᱠᱚᱣᱟᱜ ᱨᱟᱡᱽ ᱠᱟᱱᱟ, ᱥᱟᱱᱛᱟᱲ ᱠᱚᱣᱟᱜ ᱜᱟᱲ ᱠᱟᱱᱟ᱾ ᱟᱵᱚᱣᱟᱜ ᱜᱟᱲ ᱨᱮ ᱡᱩᱫᱤ, ᱟᱵᱚᱣᱟᱜ ᱨᱟᱡᱽ ᱨᱮ ᱡᱩᱫᱤ ᱟᱵᱚᱣᱟᱜ ᱨᱟᱡᱽ ᱟᱹᱨᱤ ᱵᱟᱝ ᱪᱟᱹᱞᱩᱜᱼᱟ, ᱫᱤᱠᱩ ᱠᱚᱣᱟᱜ ᱨᱟᱡᱽ ᱟᱹᱨᱤ ᱨᱮᱜᱮᱢ ᱛᱟᱦᱮᱱᱟ, ᱫᱤᱠᱩ ᱠᱚᱣᱟᱜ ᱪᱟᱭᱞᱚᱢ ᱪᱩᱯᱤ ᱨᱮᱜᱮᱢ ᱛᱟᱦᱮᱱᱟ, ᱮᱱᱠᱷᱟᱱ ᱟᱢ ᱫᱚ ᱛᱤᱥᱮᱢ ᱨᱟᱡᱟ? ᱨᱚᱲ ᱫᱚᱢ ᱨᱚᱲ ᱠᱟᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱤᱧᱟᱹᱜ ᱚᱲᱟᱜ ᱨᱮ ᱤᱧᱟᱹᱜ ᱨᱟᱡᱽ, ᱢᱮᱱᱠᱷᱟᱱ ᱟᱢᱟᱜ ᱚᱲᱟᱜ ᱨᱮᱦᱚᱸ ᱟᱢᱟᱜ ᱨᱟᱡᱽ ᱜᱮ ᱵᱟᱹᱱᱩᱜᱼᱟ, ᱟᱢᱟᱜ ᱫᱤᱥᱚᱢ ᱨᱮᱦᱚᱸ ᱟᱢᱟᱜ ᱨᱟᱡᱽ ᱜᱮ ᱵᱟᱹᱱᱩᱜᱼᱟ᱾ ᱢᱮᱱᱠᱷᱟᱱ ᱟᱢᱟᱜ ᱡᱤᱛᱠᱟᱹᱨ ᱡᱤᱛᱠᱟᱹᱨ ᱢᱮᱱ ᱠᱟᱛᱮ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱮᱱ ᱠᱟᱛᱮ ᱪᱮᱫ ᱮᱢ ᱯᱷᱟᱭᱫᱟ ᱠᱮᱜᱼᱟ? ᱪᱮᱫ ᱮᱢ ᱩᱭᱦᱟᱹᱨ ᱠᱮᱜᱼᱟ? ᱚᱱᱟᱛᱮ ᱡᱟᱦᱟᱸ ᱛᱤᱱᱟᱹᱜ ᱜᱮ ᱵᱟᱹᱭᱨᱤ ᱵᱤᱨᱳᱫᱷᱤ ᱢᱮᱱᱟᱜ ᱟᱠᱟᱫ ᱯᱮ ᱛᱟᱵᱚᱱᱟ, ᱫᱮᱵᱽᱱᱟᱜᱚᱨᱤ ᱞᱤᱯᱤ ᱥᱟᱞᱟᱜ, ᱨᱳᱢᱟᱱ ᱥᱟᱞᱟᱜ ᱟᱵᱚᱣᱟᱜ ᱚᱞᱪᱤᱠᱤ ᱛᱩᱞᱟᱹᱡᱚᱠᱷᱟ ᱵᱟᱹᱜᱤ ᱛᱟᱵᱚᱱ ᱯᱮ᱾ ᱛᱚᱵᱮ ᱡᱟᱦᱟᱸᱭ ᱜᱮ ᱢᱮᱱᱟᱜ ᱟᱠᱟᱫ ᱯᱮ ᱚᱞᱪᱤᱠᱤ ᱵᱟᱹᱭᱨᱤ ᱵᱤᱨᱳᱫᱷᱤ ᱠᱤᱥᱴᱚ ᱥᱚᱨᱮᱱ ᱜᱚᱢᱠᱮ ᱥᱟᱞᱟᱜ ᱛᱮ, ᱢᱟ ᱟᱯᱮ ᱩᱭᱦᱟᱹᱨᱚᱜ ᱯᱮ, ᱢᱟ ᱟᱯᱮ ᱴᱷᱤᱠᱟᱹᱭ ᱯᱮ, ᱢᱟ ᱟᱯᱮ ᱵᱩᱡᱷᱟᱹᱣ ᱛᱟᱵᱚᱱ ᱯᱮ, ᱚᱞᱪᱤᱠᱤ ᱫᱚ ᱟᱵᱚᱣᱟᱜ ᱠᱟᱱᱟ, ᱚᱞᱪᱤᱠᱤ ᱟᱵᱚᱣᱟᱜ ᱠᱟᱱᱟ, ᱟᱵᱚᱣᱟᱜ ᱨᱚᱲ ᱠᱟᱱᱟ, ᱟᱵᱚᱣᱟᱜ ᱛᱮᱯᱮ ᱨᱚᱲ ᱠᱟᱱᱟ, ᱚᱞᱪᱤᱠᱤ ᱪᱮᱫᱟᱜ ᱯᱮ ᱵᱤᱨᱳᱫᱟᱜ ᱠᱟᱱᱟ? ᱛᱮᱦᱮᱧ ᱞᱟᱹᱭ ᱫᱚᱯᱮ ᱞᱟᱹᱭᱚᱜ ᱠᱟᱱᱟ, ᱟᱞᱮ ᱫᱚ ᱥᱟᱱᱛᱟᱲ ᱠᱟᱱᱟᱞᱮ, ᱠᱤᱥᱴᱚ ᱥᱚᱨᱮᱱ ᱜᱚᱢᱠᱮ ᱪᱮᱱᱮᱞ ᱮ ᱪᱟᱞᱟᱣᱮᱜᱼᱟ ᱟᱵᱚᱣᱟᱜ ᱢᱤᱫᱴᱟᱝ ᱱᱟᱜᱟᱢ ᱨᱮᱱᱟᱜ ᱠᱟᱹᱦᱱᱤ᱾ ᱢᱮᱱᱠᱷᱟᱱ ᱥᱟᱱᱛᱟᱲ ᱠᱚᱣᱟᱜ ᱱᱟᱜᱟᱢ, ᱥᱟᱱᱛᱟᱲ ᱢᱮᱱ ᱞᱮᱠᱷᱟᱱ ᱟᱵᱚ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱟᱠᱟᱫ ᱵᱚᱣᱟ, ᱟᱥᱟᱢ, ᱳᱰᱤᱥᱟ, ᱵᱤᱦᱟᱨ, ᱵᱮᱝᱜᱚᱞ, ᱡᱚᱛᱚ ᱜᱮ ᱥᱟᱱᱛᱟᱲ ᱠᱟᱱᱟ ᱵᱚ᱾ ᱢᱮᱱᱠᱷᱟᱱ ᱟᱵᱚᱣᱟᱜ ᱟᱹᱨᱤᱪᱟᱹᱞᱤ, ᱟᱵᱚᱣᱟᱜ ᱯᱚᱨᱚᱵᱽ ᱯᱩᱱᱟᱹᱭ ᱛᱟᱭᱚᱢ ᱢᱟᱨᱟᱝᱚᱜ ᱠᱟᱱ ᱨᱮᱦᱚᱸ, ᱢᱮᱱᱠᱷᱟᱱ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱩᱴᱠᱟᱹᱣ ᱚᱰᱚᱠ ᱟᱠᱟᱫ ᱟᱵᱚᱣᱟᱜ ᱚᱞᱪᱤᱠᱤ ᱡᱟᱱᱟᱢ ᱟᱲᱟᱝ ᱵᱟᱹᱭᱨᱤ ᱵᱤᱨᱳᱫᱷ ᱨᱮᱫᱚ ᱪᱮᱫᱟᱜ? ᱪᱮᱫ ᱠᱷᱟᱹᱛᱤᱨ? ᱡᱩᱫᱤ ᱥᱟᱱᱛᱟᱲ ᱛᱮᱢ ᱨᱚᱲ ᱠᱟᱱᱟ, ᱥᱟᱱᱛᱟᱲ ᱛᱮᱢ ᱵᱩᱡᱷᱟᱹᱜ ᱠᱟᱱᱟ, ᱡᱩᱫᱤ ᱥᱟᱱᱛᱟᱲᱮᱢ ᱞᱟᱹᱭᱚᱜ ᱠᱟᱱᱟ, ᱥᱟᱱᱛᱟᱲᱟᱜ ᱟᱢ ᱟᱯᱱᱟᱨ ᱛᱮ ᱦᱩᱭᱩᱜ ᱛᱟᱢᱟ᱾ ᱡᱩᱫᱤ ᱵᱟᱢ ᱟᱯᱱᱟᱨᱟ, ᱴᱮᱠᱟᱣ ᱫᱟᱨᱟᱢ, ᱡᱟᱸᱜᱮ ᱫᱟᱨᱟᱢ ᱨᱮ ᱟᱞᱚᱢ ᱛᱟᱦᱮᱱᱟ᱾ ᱟᱨ ᱵᱟᱝᱠᱷᱟᱱ ᱵᱟᱹᱨᱩ ᱰᱟᱝ ᱞᱮᱠᱟ ᱩᱨ ᱯᱷᱩᱨᱪᱟᱹ ᱠᱟᱛᱮ ᱥᱩᱱᱩᱢ ᱵᱩᱞᱩᱝ ᱢᱟᱹᱨᱤᱪ ᱞᱮ ᱞᱟᱜᱟᱣ ᱟᱢᱟ, ᱛᱚᱵᱮᱱᱟᱢ ᱴᱷᱤᱠᱟᱹᱭᱟ᱾ ᱥᱟᱱᱛᱟᱲ ᱥᱟᱶ ᱨᱮ ᱢᱮᱱᱟᱢᱟ, ᱥᱟᱱᱛᱟᱲᱮᱢ ᱞᱟᱹᱭᱚᱜ ᱠᱟᱱᱟ, ᱫᱷᱚᱨᱚᱢ ᱮᱴᱟᱜᱟᱜ ᱮᱢ ᱟᱯᱱᱟᱨ ᱟᱠᱟᱫ ᱨᱮᱦᱚᱸ, ᱚᱱᱟᱨᱮ ᱠᱳᱭ ᱟᱞᱮ ᱪᱮᱫ ᱦᱚᱸ ᱵᱟᱞᱮ ᱢᱮᱱᱮᱜᱼᱟ᱾ ᱢᱮᱱᱠᱷᱟᱱ ᱚᱞᱪᱤᱠᱤ ᱛᱮ ᱟᱞᱚᱢ ᱚᱞᱚᱜᱼᱟ, ᱚᱞᱪᱤᱠᱤ ᱟᱞᱚᱢ ᱫᱩᱞᱟᱹᱲᱟᱜᱼᱟ, ᱢᱮᱱᱠᱷᱟᱱ ᱴᱮᱠᱟᱣ ᱫᱟᱨᱟᱢ ᱨᱮ ᱟᱞᱚᱢ ᱛᱟᱦᱮᱱᱟ, ᱟᱨ ᱵᱟᱝᱠᱷᱟᱱ ᱵᱟᱨᱚᱢ ᱵᱟᱡᱟᱣᱟ᱾ ᱛᱚᱵᱮ ᱢᱟ, ᱫᱮᱵᱽᱱᱟᱜᱚᱨᱤ ᱞᱤᱯᱤ ᱨᱤᱱᱤᱡ ᱢᱟᱦᱟ ᱢᱟᱨᱟᱝ ᱯᱚᱱᱰᱤᱛ, ᱢᱟᱦᱟ ᱢᱟᱨᱟᱝ ᱜᱩᱨᱩ, ᱢᱟᱦᱟ ᱢᱟᱨᱟᱝ ᱦᱮᱰᱢᱟᱥᱴᱟᱨ, ᱢᱟᱦᱟ ᱢᱟᱨᱟᱝ ᱞᱤᱰᱟᱨ ᱠᱤᱥᱴᱚ ᱥᱚᱨᱮᱱ ᱜᱚᱢᱠᱮ, ᱤᱭᱩᱴᱩᱵᱽ ᱪᱮᱱᱮᱞ ᱵᱚᱱ ᱪᱟᱞᱟᱣᱮᱫ ᱛᱟᱵᱚᱱᱟ ᱟᱵᱚ ᱥᱟᱱᱛᱟᱞ ᱠᱚᱣᱟᱜ ᱱᱟᱜᱟᱢ, ᱥᱟᱱᱛᱟᱞ ᱠᱚᱣᱟᱜ ᱱᱟᱜᱟᱢ᱾ ᱛᱚᱵᱮ ᱥᱟᱱᱛᱟᱞ ᱢᱮᱱ ᱞᱮᱠᱷᱟᱱ ᱟᱢ ᱥᱩᱢᱩᱝ ᱦᱚᱸ ᱵᱟᱝ, ᱟᱯᱮ ᱵᱷᱤᱛᱤᱨ ᱨᱮᱱ ᱡᱟᱦᱟᱸ ᱛᱤᱱᱟᱹᱜ ᱵᱟᱹᱭᱨᱤ ᱵᱤᱨᱳᱫᱷᱤ ᱢᱮᱱᱟᱜ ᱟᱠᱟᱫ ᱯᱮᱭᱟ ᱚᱞᱪᱤᱠᱤ ᱨᱮᱱ, ᱟᱯᱮ ᱥᱩᱢᱩᱝ ᱦᱚᱸ ᱵᱟᱝ, ᱥᱟᱱᱛᱟᱞ ᱢᱮᱱ ᱞᱮᱠᱷᱟᱱ ᱟᱥᱟᱢ, ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱥᱟᱱᱛᱟᱞ, ᱡᱚᱛᱚ ᱥᱟᱱᱛᱟᱞ ᱠᱚᱣᱟᱜ ᱱᱟᱜᱟᱢ ᱦᱤᱥᱟᱹᱵ ᱛᱮ ᱟᱢ ᱫᱚ ᱠᱟᱛᱷᱟᱢ ᱨᱚᱲᱮᱫ ᱛᱟᱦᱮᱸᱫ᱾ ᱢᱮᱱᱠᱷᱟᱱ ᱛᱮᱦᱮᱧ ᱫᱚ ᱟᱢ ᱮᱴᱟᱜ ᱫᱷᱚᱨᱚᱢ ᱟᱯᱱᱟᱨ ᱟᱠᱟᱫᱼᱟ, ᱚᱱᱟ ᱤᱫᱤ ᱠᱟᱛᱮ ᱪᱮᱫ ᱦᱚᱸ ᱵᱟᱞᱮ ᱢᱮᱱᱮᱫᱼᱟ᱾ ᱡᱟᱦᱟᱸ ᱫᱷᱚᱨᱚᱢ ᱜᱮ ᱢᱟᱱᱟᱣ ᱢᱮ, ᱪᱮᱫ ᱦᱚᱸ ᱵᱟᱝ ᱠᱟᱱᱟ᱾ ᱢᱮᱱᱠᱷᱟᱱ ᱥᱟᱱᱛᱟᱲᱮᱢ ᱞᱟᱹᱭᱚᱜ ᱠᱟᱱᱟ, ᱢᱟᱱᱮ ᱥᱟᱱᱛᱟᱲ ᱟᱯᱱᱟᱨ ᱛᱮ ᱦᱩᱭᱩᱜᱼᱟ, ᱥᱟᱱᱛᱟᱲ ᱵᱷᱤᱛᱤᱨ ᱨᱮ ᱛᱟᱦᱮᱸ ᱦᱩᱭᱩᱜᱼᱟ᱾ ᱡᱩᱫᱤ ᱥᱟᱱᱛᱟᱲ ᱥᱟᱱᱛᱟᱲ ᱞᱟᱹᱭ ᱠᱟᱛᱮ ᱥᱟᱶᱛᱟ ᱡᱩᱫᱤᱢ ᱥᱚᱞᱚᱜ ᱵᱚᱠᱚᱜ ᱠᱟᱜᱼᱟ, ᱢᱮᱱᱠᱷᱟᱱ ᱟᱞᱮ ᱠᱚ ᱵᱟᱞᱮ ᱯᱩᱪᱩᱡ ᱢᱮᱭᱟ᱾ ᱟᱞᱮ ᱢᱟ ᱢᱮᱱᱟᱜ ᱟᱠᱟᱫ ᱞᱮᱜᱮᱭᱟ, ᱚᱱᱟ ᱠᱷᱚᱱ ᱢᱟᱨᱟᱝ ᱢᱟᱨᱟᱝ ᱢᱮᱱᱟᱜ ᱟᱠᱟᱫ ᱠᱚᱣᱟ᱾ ᱛᱚᱵᱮ ᱟᱞᱮ ᱥᱟᱞᱟᱜ ᱥᱟᱢᱱᱟ ᱥᱟᱢᱱᱤ ᱞᱮᱱ ᱢᱮ, ᱤᱱᱟᱹ ᱯᱚᱨᱮ ᱢᱟᱨᱟᱝ ᱠᱚ ᱥᱟᱞᱟᱜ ᱴᱚᱠᱠᱚᱨᱮᱢ ᱮᱢᱟ, ᱤᱱᱟᱹ ᱛᱟᱭᱚᱢ ᱜᱩᱨᱩ ᱜᱚᱢᱠᱮ ᱥᱟᱞᱟᱜ ᱴᱚᱠᱠᱚᱨᱮᱢ ᱮᱢᱟ, ᱜᱩᱨᱩ ᱜᱚᱢᱠᱮ ᱤᱫᱤ ᱠᱟᱛᱮ ᱵᱟᱨᱚ ᱥᱚᱫᱚᱨ ᱠᱟᱛᱷᱟᱢ ᱨᱚᱲᱟ᱾ ᱛᱚᱵᱮ ᱟᱢ ᱴᱷᱮᱱ ᱡᱚᱦᱟᱨ ᱡᱚᱦᱟᱨ ᱠᱟᱛᱮ ᱤᱧᱟᱹᱜ ᱱᱮᱦᱚᱨ ᱛᱟᱦᱮᱱᱟ, ᱩᱭᱦᱟᱹᱨᱚᱜ ᱢᱮ, ᱥᱩᱫᱷᱟᱹᱨᱚᱜ ᱢᱮ, ᱥᱟᱢᱴᱟᱣ ᱢᱮ, ᱟᱨ ᱵᱟᱝᱠᱷᱟᱱ ᱵᱟᱨᱚ ᱞᱮ ᱵᱟᱡᱟᱣ ᱢᱮᱭᱟ᱾ ᱴᱮᱢᱮᱡ ᱫᱟᱜ ᱨᱮ ᱦᱟᱹᱠᱩ ᱞᱮᱠᱟ ᱞᱮᱣᱲᱟ ᱠᱟᱛᱮ ᱞᱮ ᱵᱟᱨᱚ ᱞᱮ ᱵᱟᱡᱟᱣ ᱢᱮᱭᱟ, ᱟᱨᱟᱜ ᱯᱩᱸᱰ ᱞᱮ ᱵᱮᱸᱜᱮᱫ ᱦᱚᱪᱚ ᱢᱮᱭᱟ᱾ ᱛᱚᱵᱮ ᱮᱱᱟᱢ ᱴᱷᱤᱠᱟᱹᱭᱟ ᱜᱩᱨᱩ ᱜᱚᱢᱠᱮ ᱥᱟᱞᱟᱜ ᱴᱚᱠᱠᱚᱨ ᱮᱢ ᱚᱞ ᱪᱤᱠᱤ ᱛᱟᱞᱟᱨᱮ ᱵᱟᱹᱭᱨᱤ ᱵᱤᱨᱳᱫᱷᱤ ᱛᱤᱱᱟᱹᱜ ᱟᱸᱴ ᱵᱩᱡᱷᱟᱹᱜᱼᱟ, ᱛᱤᱱᱟᱹᱜ ᱠᱚᱥᱴᱚ ᱵᱩᱡᱷᱟᱹᱜᱼᱟ ᱢᱮᱱᱛᱮ᱾ ᱛᱚᱵᱮ ᱤᱧ ᱥᱟᱱᱟᱢ ᱠᱚᱴᱷᱮᱱ ᱡᱚᱦᱟᱨ ᱡᱚᱦᱟᱨ ᱠᱟᱛᱮ ᱤᱧ ᱱᱮᱦᱚᱨᱚᱜ ᱛᱟᱵᱚᱱᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟᱣ ᱯᱮ, ᱯᱟᱥᱱᱟᱣ ᱛᱟᱵᱚᱱ ᱯᱮ, ᱡᱟᱦᱟᱸᱛᱮ ᱠᱨᱤᱥᱴᱚ ᱥᱚᱨᱮᱱ ᱜᱚᱢᱠᱮ ᱟᱨ ᱵᱟᱝ ᱚᱱᱟ ᱥᱟᱶᱛᱮ ᱡᱟᱦᱟᱸ ᱛᱤᱱᱟᱹᱜ ᱚᱞ ᱪᱤᱠᱤ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩᱣᱟᱜ ᱢᱮᱫ ᱨᱮ ᱡᱷᱟᱞᱠᱟᱜ ᱢᱟ ᱟᱨ ᱟᱠᱚᱣᱟᱜ ᱞᱩᱛᱩᱨ ᱨᱮ ᱤᱧᱟᱹᱜ ᱟᱲᱟᱝ ᱛᱟᱠᱮᱨᱚᱜ ᱢᱟ, ᱡᱟᱦᱟᱸᱛᱮ ᱟᱠᱚ ᱥᱟᱞᱟᱜ ᱤᱧ ᱠᱚᱱᱴᱟᱠᱴ ᱫᱟᱲᱮᱭᱟᱜ ᱢᱟ᱾ ᱵᱟᱨᱭᱟ ᱠᱟᱛᱷᱟ ᱤᱧ ᱠᱩᱞᱤ ᱥᱟᱱᱟᱧᱟ, ᱫᱮᱵᱽᱱᱟᱜᱚᱨᱤ ᱞᱤᱯᱤ ᱫᱩᱞᱟᱹᱲ ᱨᱮᱱᱟᱜ, ᱨᱳᱢᱟᱱ ᱞᱤᱯᱤ ᱫᱩᱞᱟᱹᱲ ᱨᱮᱱᱟᱜ ᱜᱚᱨᱚᱡᱽ ᱨᱮᱱᱟᱜ ᱟᱠᱚᱣᱟᱜ ᱜᱟᱹᱦᱤᱨ ᱩᱭᱦᱟᱹᱨ ᱫᱚ ᱪᱮᱫ ᱠᱟᱱᱟ ᱟᱨ ᱪᱮᱫ ᱠᱷᱟᱹᱛᱤᱨ ᱜᱟᱹᱦᱤᱨ ᱢᱚᱱᱮ ᱩᱭᱦᱟᱹᱨ ᱛᱟᱠᱚ ᱢᱮᱱᱟᱜᱼᱟ ᱚᱞ ᱪᱤᱠᱤ ᱴᱮᱠᱟᱣ ᱟᱠᱚᱴ ᱫᱟᱨᱟᱢ ᱨᱮ? ᱪᱮᱫᱟᱜ ᱩᱭᱦᱟᱹᱨ ᱛᱟᱠᱚ ᱢᱮᱱᱟᱜᱼᱟ ᱜᱩᱨᱩ ᱜᱚᱢᱠᱮ ᱤᱫᱤ ᱠᱟᱛᱮ 1200 ᱠᱟᱛᱷᱟ ᱢᱮᱱ ᱞᱟᱹᱜᱤᱫ ᱛᱮ? ᱛᱚᱵᱮ ᱜᱩᱨᱩ ᱜᱚᱢᱠᱮ ᱠᱨᱤᱥᱴᱚ ᱥᱚᱨᱮᱱ ᱱᱚᱣᱟ ᱠᱟᱛᱷᱟᱭ ᱯᱩᱥᱴᱟᱹᱣ ᱟᱠᱟᱫᱼᱟ ᱡᱮ ᱩᱱᱫᱤᱱ ᱫᱚ 7-8 ᱵᱚᱪᱷᱚᱨ ᱮᱱᱟᱝ ᱥᱠᱩᱞ ᱠᱚ ᱪᱟᱞᱟᱜ ᱛᱟᱦᱮᱸᱫ᱾ ᱜᱩᱨᱩ ᱜᱚᱢᱠᱮ ᱫᱚ ᱦᱩᱰᱤᱧ ᱦᱩᱰᱤᱧ ᱠᱷᱚᱱᱮ ᱪᱟᱞᱟᱣ ᱮᱱᱟ᱾ ᱠᱚᱞᱮᱡᱽ ᱚᱵᱚᱥᱛᱷᱟ ᱨᱮ ᱠᱚᱞᱮᱡᱽ ᱠᱚᱲᱟ ᱠᱚᱣᱟᱜ ᱱᱚᱞᱮᱡᱽ ᱪᱮᱫ ᱛᱟᱦᱮᱱᱟ, ᱪᱮᱫ ᱩᱭᱦᱟᱹᱨ ᱛᱟᱦᱮᱱᱟ, ᱛᱤᱱᱟᱹᱜ ᱴᱮᱞᱮᱱᱴ ᱠᱚ ᱛᱟᱦᱮᱱᱟ, ᱱᱚᱣᱟ ᱠᱟᱛᱷᱟᱭ ᱯᱷᱮᱫᱮᱫ ᱯᱷᱤᱫᱞᱤ ᱠᱟᱜᱼᱟ᱾ ᱟᱨᱮ ᱜᱩᱨᱩ ᱜᱚᱢᱠᱮ ᱫᱚ ᱜᱩᱨᱩ ᱜᱚᱢᱠᱮ ᱠᱟᱱᱟ, ᱩᱱᱤ ᱫᱚ ᱵᱚᱸᱜᱟ ᱠᱟᱱᱟ᱾ ᱩᱱᱤ ᱵᱚᱸᱜᱟ ᱦᱤᱥᱟᱹᱵ ᱠᱟᱛᱮ ᱚᱠᱟ ᱞᱮᱠᱟ ᱩᱴᱠᱟᱹ ᱚᱰᱚᱠᱟᱫ ᱵᱚᱱᱟᱭ ᱟᱵᱚᱣᱟᱜ ᱡᱟᱱᱟᱢ ᱟᱲᱟᱝ, ᱚᱱᱟᱜᱮ ᱟᱵᱚᱣᱟᱜ ᱥᱟᱨᱦᱟᱣ ᱨᱮᱱᱟᱜ ᱠᱟᱛᱷᱟ, ᱚᱱᱟᱜᱮ ᱟᱵᱚᱣᱟᱜ ᱡᱚᱛᱷᱮᱥᱴᱚ ᱠᱟᱛᱷᱟ᱾ ᱢᱮᱱᱠᱷᱟᱱ ᱩᱱᱤ ᱚᱯᱚᱢᱟᱱ ᱞᱟᱹᱜᱤᱫ ᱢᱤᱫ ᱠᱟᱛᱷᱟ ᱦᱚᱸ ᱚᱠᱚᱭ ᱵᱟᱠᱚ ᱨᱚᱲ ᱫᱟᱲᱮᱭᱟᱜᱼᱟ᱾ ᱱᱤᱛᱚᱜ ᱫᱷᱟᱹᱨᱤᱡ ᱚᱠᱚᱭ ᱦᱚᱸ ᱵᱟᱝ ᱠᱚ ᱡᱟᱱᱟᱢ ᱟᱠᱟᱱᱟ ᱡᱮ ᱚᱞ ᱪᱤᱠᱤ ᱪᱮ ᱜᱩᱨᱩ ᱜᱚᱢᱠᱮ ᱵᱤᱨᱳᱫᱷ ᱛᱮ ᱦᱟᱱᱟ ᱱᱟᱣᱟ ᱠᱟᱛᱷᱟᱭ ᱢᱮᱱᱟ᱾ ᱡᱩᱫᱤ ᱫᱚᱲᱦᱟ ᱯᱮ ᱢᱮᱱᱟ, ᱟᱯᱮᱭᱟᱜ ᱟᱞᱟᱝ ᱞᱮ ᱜᱮᱫ ᱠᱟᱯᱮᱭᱟ, ᱟᱞᱟᱝ᱾ ᱛᱚᱵᱮ ᱮᱱᱟᱝ ᱯᱮ ᱴᱷᱤᱠᱟᱹᱭᱟ ᱜᱩᱨᱩ ᱜᱚᱢᱠᱮ ᱥᱟᱞᱟᱜ ᱡᱟᱸᱜᱮ ᱫᱟᱨᱟᱢᱚᱜ ᱪᱮ ᱚᱞ ᱪᱤᱠᱤ ᱴᱮᱠᱟᱣ ᱫᱟᱨᱟᱢ ᱞᱟᱹᱜᱤᱫ ᱛᱮ᱾ ᱛᱚᱵᱮ ᱢᱟ, ᱰᱷᱮᱨ ᱠᱷᱚᱱ ᱰᱷᱮᱨ ᱱᱚᱣᱟ ᱵᱷᱤᱰᱤᱭᱳ ᱯᱮ ᱡᱷᱟᱨᱟᱣ ᱯᱟᱥᱱᱟᱣ ᱢᱮᱱᱛᱮ ᱥᱟᱱᱟᱢ ᱠᱚᱴᱷᱮᱱ ᱤᱧᱟᱹᱜ ᱩᱭᱦᱟᱹᱨ, ᱡᱟᱦᱟᱱᱟᱜ ᱥᱟᱱᱟᱢ ᱠᱚᱴᱷᱮᱱ ᱱᱮᱦᱚᱨ ᱡᱚᱦᱟᱨ, ᱯᱟᱹᱛᱭᱟᱹᱣ ᱛᱟᱦᱮᱱᱟ ᱡᱮ ᱩᱱᱠᱩ ᱵᱟᱹᱭᱨᱤ ᱵᱤᱨᱳᱫᱷᱤ ᱴᱷᱮᱱ ᱱᱚᱣᱟ ᱵᱷᱤᱰᱤᱭᱳ ᱥᱮᱴᱮᱨᱚᱜᱼᱟ, ᱟᱠᱚᱣᱟᱜ ᱢᱮᱫ ᱨᱮ ᱡᱷᱟᱞᱠᱟᱣᱜᱼᱟ, ᱤᱧᱟᱹᱜ ᱟᱣᱟᱡᱽ ᱟᱲᱟᱝ ᱟᱠᱚᱣᱟᱜ ᱞᱩᱛᱩᱨ ᱨᱮ ᱛᱟᱠᱮᱨᱚᱜᱼᱟ᱾ ᱛᱚᱵᱮ ᱢᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱯᱮ ᱠᱚ ᱛᱟᱞᱟᱛᱮ ᱥᱚᱫᱚᱨ ᱥᱟᱢᱟᱝ ᱨᱮᱱᱟᱜ ᱩᱭᱦᱟᱹᱨ ᱨᱤᱠᱟᱹ ᱛᱟᱦᱮᱱ ᱛᱟᱵᱚᱱᱟ᱾ ᱛᱚᱵᱮ ᱨᱟᱹᱜᱤ ᱛᱮᱢᱟ ᱟᱹᱰᱤ ᱞᱮᱠᱟᱱ ᱠᱟᱛᱷᱟ ᱢᱮᱱᱚᱜᱚᱜ ᱜᱮᱭᱟ, ᱛᱚᱵᱮ ᱩᱱᱟᱹᱜ ᱨᱟᱹᱜᱤ ᱦᱚᱸ ᱵᱟᱭ ᱴᱷᱤᱠᱚᱜᱼᱟ ᱟᱨ ᱟᱛᱚᱨ ᱵᱟᱛᱚᱨ ᱠᱟᱛᱷᱟ ᱦᱚᱸ ᱵᱟᱭ ᱥᱚᱵᱷᱟᱜᱼᱟ᱾ ᱪᱤᱠᱟᱹᱛᱮ ᱟᱵᱚ ᱫᱚ ᱡᱚᱛᱚ ᱞᱮᱠᱟᱱ ᱦᱚᱲ ᱱᱚᱣᱟ ᱥᱟᱞᱟᱜ ᱡᱚᱯᱲᱟᱣ ᱢᱮᱱᱟᱜ ᱟᱠᱟᱫ ᱵᱚᱱᱟ᱾ ᱫᱟᱹᱭ ᱠᱚ, ᱢᱟᱹᱭ ᱠᱚ, ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱡᱚᱛᱚ ᱜᱮ ᱢᱮᱱᱟᱜ ᱟᱠᱟᱫ ᱵᱚᱱᱟ ᱱᱚᱣᱟ ᱥᱟᱶᱛᱟ ᱥᱟᱞᱟᱜ ᱡᱚᱯᱲᱟᱣ᱾ ᱚᱱᱟᱛᱮ ᱟᱛᱚᱨ ᱵᱟᱛᱚᱨ ᱵᱟᱨᱚ ᱥᱚᱛᱨᱚ ᱠᱟᱛᱷᱟ ᱢᱮᱱ ᱫᱚ ᱵᱟᱭ ᱵᱩᱜᱤᱭᱟ᱾ ᱚᱱᱛᱚᱨ ᱢᱚᱱᱮ ᱨᱮᱢᱟ ᱩᱭᱦᱟᱹᱨ ᱦᱤᱡᱩᱜᱼᱟ, ᱚᱱᱛᱚᱨ ᱢᱚᱱᱮ ᱨᱮᱢᱟ ᱥᱮᱛᱮᱧ ᱥᱟᱨᱥᱟᱣᱜᱼᱟ ᱡᱮ ᱦᱟᱱᱟ ᱱᱟᱣᱟ ᱠᱟᱛᱷᱟᱧ ᱵᱚᱠᱟᱣᱟ, ᱦᱟᱱᱟ ᱠᱟᱛᱷᱟᱧ ᱢᱮᱱᱟ᱾ ᱤᱧᱟᱹᱜ ᱠᱟᱛᱷᱟ ᱟᱸᱡᱚᱢ ᱵᱟᱲᱟ ᱠᱟᱛᱮ ᱩᱱᱠᱩ ᱠᱚ ᱩᱭᱦᱟᱹᱨᱟ, ᱩᱱᱠᱩ ᱠᱚ ᱵᱩᱡᱷᱟᱹᱣᱟ᱾ ᱢᱮᱱᱠᱷᱟᱱ ᱵᱮᱥ ᱠᱟᱛᱷᱟ ᱢᱮᱱ ᱠᱟᱛᱮ ᱮᱱᱟᱝ ᱜᱮ ᱦᱚᱲ ᱫᱚᱢ ᱥᱩᱥᱟᱹᱨ ᱫᱟᱲᱮᱭᱟᱭᱟ, ᱦᱚᱲ ᱫᱚᱢ ᱥᱟᱢᱴᱟᱣ ᱫᱟᱲᱮᱭᱟᱭᱟ, ᱦᱚᱲ ᱫᱚᱢ ᱵᱩᱡᱷᱟᱹᱣ ᱫᱟᱲᱮᱭᱟᱭᱟ, ᱦᱚᱲ ᱫᱚ ᱟᱢᱟᱜ ᱟᱯᱱᱟᱨ ᱞᱟᱭᱤᱱ ᱛᱮᱢ ᱟᱹᱜᱩ ᱫᱟᱲᱮᱭᱟᱭᱟ᱾ ᱛᱚᱵᱮ ᱢᱟ, ᱡᱟᱦᱟᱸ ᱛᱤᱱᱟᱹᱜ ᱜᱮᱯᱮ ᱵᱟᱹᱲᱤᱡ ᱟᱠᱟᱫ ᱚᱞᱪᱤᱠᱤ ᱵᱟᱹᱭᱨᱤ ᱵᱤᱨᱳᱫᱷᱤ, ᱢᱟ ᱟᱯᱮ ᱦᱚᱸ ᱩᱭᱦᱟᱹᱨᱚᱜ ᱛᱟᱵᱚᱱ ᱯᱮ, ᱜᱟᱹᱦᱤᱨ ᱢᱚᱱᱮᱛᱮ ᱪᱤᱱᱛᱟᱹᱭ ᱛᱟᱵᱚᱱ ᱯᱮ᱾ ᱟᱵᱚ ᱡᱩᱫᱤ ᱥᱟᱱᱛᱟᱲ ᱛᱟᱞᱟᱨᱮ ᱛᱟᱦᱮᱱ ᱥᱟᱱᱟ ᱯᱮᱭᱟ, ᱮᱱᱠᱷᱟᱱ ᱢᱟ ᱥᱟᱢᱟᱝ ᱛᱮ ᱚᱰᱚᱠ ᱠᱟᱛᱮ ᱜᱩᱨᱩ ᱜᱚᱢᱠᱮ ᱴᱷᱮᱱ ᱤᱠᱟᱹ ᱠᱷᱚᱡᱚᱜ ᱯᱮ ᱟᱨ ᱥᱟᱱᱛᱟᱲ ᱛᱟᱞᱟᱨᱮ ᱛᱟᱦᱮᱸ ᱨᱮᱱᱟᱜ ᱛᱮ ᱠᱩᱨᱩᱢᱩᱴᱩᱭ ᱛᱟᱵᱚᱱ ᱯᱮ, ᱛᱮ ᱨᱤᱠᱟᱹᱭ ᱛᱟᱵᱚᱱ ᱯᱮ᱾ ᱛᱚᱵᱮ ᱢᱟ, ᱚᱠᱟ ᱠᱚᱨᱮ ᱡᱩᱫᱤ ᱨᱚᱲ ᱨᱚᱲᱛᱮ ᱨᱚᱲ ᱵᱟᱹᱲᱛᱤ ᱜᱚᱫ ᱟᱠᱟᱱ, ᱡᱟᱦᱟᱸ ᱠᱚᱨᱮ ᱠᱟᱛᱷᱟ ᱠᱚ ᱦᱩᱲᱟᱹᱜ ᱯᱟᱲᱟᱜ ᱜᱚᱫ ᱟᱠᱟᱱ, ᱡᱮ ᱦᱩᱲᱟᱹᱜ ᱟᱠᱟᱱ, ᱮᱛᱚᱢ ᱟᱠᱟᱱ, ᱮᱨᱮᱲ ᱟᱠᱟᱱ, ᱚᱱᱟ ᱞᱟᱹᱜᱤᱫ ᱫᱚ ᱟᱯᱮ ᱥᱚᱡᱷᱮ ᱠᱟᱜ ᱛᱟᱵᱚᱱ ᱯᱮ᱾ ᱵᱷᱩᱞ ᱵᱟᱹᱲᱤᱡ ᱠᱚ ᱡᱩᱫᱤ ᱵᱟᱭ ᱜᱟᱱ ᱩᱛᱟᱹᱨ ᱟᱠᱟᱱᱟ ᱨᱚᱲ ᱠᱚ, ᱚᱱᱟ ᱞᱟᱹᱜᱤᱫ ᱟᱯᱮ ᱥᱟᱢᱟᱝ ᱨᱮ ᱡᱚᱦᱟᱨ ᱡᱚᱦᱟᱨ ᱠᱟᱛᱮ ᱤᱠᱟᱹᱧ ᱠᱷᱚᱡᱚᱜ ᱛᱟᱵᱚᱱᱟ, ᱤᱠᱟᱹ ᱠᱟᱹᱧ ᱛᱟᱵᱚᱱ ᱯᱮ᱾ ᱡᱩᱫᱤ ᱱᱟᱯᱟᱭᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱟᱯᱮ ᱥᱟᱱᱟᱢ ᱠᱚᱴᱷᱮᱱ ᱤᱧᱟᱹᱜ ᱵᱟᱨ ᱵᱟᱨ ᱱᱮᱦᱚᱨ ᱛᱟᱦᱮᱱᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟ ᱯᱟᱥᱱᱟᱣ ᱛᱟᱵᱚᱱ ᱯᱮ᱾ ᱡᱩᱫᱤ ᱟᱵᱚᱨᱮᱱ ᱵᱚᱭᱦᱟ ᱵᱟᱠᱚ ᱩᱭᱦᱟᱹᱨᱚᱜᱼᱟ, ᱟᱵᱚᱣᱟᱜ ᱞᱟᱭᱤᱱ ᱛᱮ ᱵᱟᱠᱚ ᱦᱤᱡᱩᱜᱼᱟ, ᱡᱟᱦᱟᱸ ᱛᱤᱱᱟᱹᱜ ᱚᱞᱪᱤᱠᱤ ᱵᱟᱹᱭᱨᱤ ᱵᱤᱨᱳᱫᱷᱤ, ᱛᱚᱵᱮ ᱩᱱᱠᱩ ᱠᱚ ᱴᱷᱮᱱ ᱤᱧᱟᱹᱜ ᱵᱷᱤᱰᱤᱭᱳ ᱥᱮᱴᱮᱨᱚᱜ ᱨᱮᱱᱟᱜ ᱱᱤᱦᱟᱹᱛᱤ ᱟᱯᱮ ᱴᱷᱮᱱ ᱨᱤᱠᱩᱭᱮᱥᱴ, ᱟᱯᱮ ᱴᱷᱮᱱ ᱜᱚᱲᱚᱧ ᱠᱷᱚᱡᱚᱜ ᱛᱟᱵᱚᱱᱟ᱾ ᱛᱚᱵᱮ ᱤᱧ ᱜᱮ ᱢᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩ ᱫᱚᱦᱲᱟ ᱛᱮ ᱥᱟᱱᱟᱢ ᱠᱚ ᱫᱮ ᱵᱤᱫᱟᱹᱭ ᱡᱚᱦᱟᱨ᱾